ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱯᱤᱮᱢ ᱱᱚᱨᱮᱱᱫᱨᱚ ᱢᱳᱫᱤ ᱛᱮᱦᱮᱧ 11 ᱵᱟᱡᱟᱜ ᱚᱠᱛᱚ ᱵᱷᱟᱨᱪᱩᱣᱟᱞ ᱛᱟᱞᱟᱛᱮ ᱯᱤᱮᱢ ᱜᱚᱨᱤᱵ ᱠᱚᱞᱭᱟᱱ ᱚᱱᱱᱚ ᱭᱳᱡᱚᱱᱟ ᱨᱮᱱ ᱞᱟᱵᱷᱩᱠ ᱠᱚ ᱥᱟᱶ ᱮ ᱜᱟᱯᱟᱞᱢᱟᱨᱟᱣ ᱠᱮᱫᱟ᱾ ᱡᱷᱟᱲᱠᱷᱚᱸᱰ ᱥᱚᱨᱠᱟᱨ ᱡᱷᱟᱲᱠᱷᱚᱸᱰ ᱨᱮᱱ ᱚᱞᱤᱢᱯᱤᱠ ᱦᱚᱠᱤ ᱠᱷᱮᱞᱳᱰᱤᱭᱟᱹ ᱥᱟᱞᱤᱢᱟ ᱴᱮᱴᱮ ᱟᱨ ᱱᱤᱠᱠᱤ ᱯᱨᱚᱫᱷᱟᱱ 50 ᱞᱟᱠᱷ ᱴᱟᱠᱟ ᱠᱟᱛᱮ ᱮᱢᱟ ᱠᱤᱱᱟ, ᱥᱟᱶᱛᱮ ᱚᱲᱟᱜ ᱦᱚᱸᱠᱚ ᱵᱮᱱᱟᱣ ᱟᱠᱤᱱᱟ ᱥᱚᱨᱠᱟᱨ ᱯᱟᱦᱴᱟ ᱠᱷᱚᱱ᱾ ᱛᱟᱞᱢᱟ ᱥᱚᱨᱠᱟᱨ 25 ᱜᱚᱴᱟᱝ ᱵᱤᱞ ᱯᱟᱥ ᱵᱟᱵᱚᱫ ᱴᱤᱮᱢᱥᱤ ᱨᱮᱱ ᱮᱢᱯᱤ ᱠᱟᱠᱩᱞᱤ ᱜᱷᱳᱥ ᱟᱹᱲᱤᱥ ᱮ ᱥᱚᱫᱚᱨ ᱠᱮᱫᱟ᱾ ᱡᱚᱢᱢᱩ ᱠᱟᱥᱢᱤᱨ ᱨᱮᱱᱟᱜ ᱵᱟᱨᱜᱟᱢ ᱨᱮ ᱛᱮᱦᱮᱧ ᱥᱮᱛᱟᱜ ᱴᱮᱨᱚᱨᱤᱥᱴ ᱟᱨ ᱯᱷᱟᱹᱫ ᱠᱚ ᱛᱟᱞᱟᱨᱮ ᱥᱮᱸᱜᱮᱞ ᱥᱟᱨ ᱛᱩᱯᱩᱧ ᱦᱩᱭ ᱮᱱᱟ᱾ ᱱᱚᱣᱟ ᱜᱷᱚᱴᱚᱱ ᱨᱮ ᱢᱤᱫᱴᱟᱝ ᱴᱮᱨᱚᱨᱤᱥᱴ ᱮ ᱜᱚᱡ ᱟᱠᱟᱱᱟ᱾ ᱪᱟᱹᱥᱤ ᱟᱭᱤᱱ ᱤᱫᱤ ᱠᱟᱛᱮ ᱚᱯᱳᱡᱤᱥᱚᱱ ᱯᱟᱨᱴᱤ ᱠᱚ ᱦᱟᱭᱞᱟᱭᱤᱴᱚᱜ ᱨᱮᱱᱟᱜ ᱠᱚ ᱠᱩᱨᱩᱢᱩᱴᱩᱭᱮᱫᱟ, ᱞᱟᱹᱭ ᱠᱮᱫᱟᱭ ᱱᱚᱨᱮᱱᱫᱨᱚ ᱥᱤᱝᱦᱚ ᱛᱳᱢᱚᱨ᱾ ᱳᱰᱤᱥᱟ ᱨᱮ 9 ᱚᱜᱚᱥᱴ ᱦᱤᱞᱳᱜ ᱢᱮᱱᱟᱜᱼᱟ ᱥᱴᱮᱴ ᱠᱮᱵᱤᱱᱮᱴ ᱢᱤᱴᱤᱝ, ᱡᱟᱦᱟᱸ ᱨᱮ ᱥᱴᱮᱴ ᱰᱮᱵᱷᱞᱚᱯᱢᱮᱱᱴ ᱤᱫᱤ ᱠᱟᱛᱮ ᱦᱩᱭᱩᱜᱼᱟ ᱪᱚᱨᱪᱟ᱾ ᱵᱮᱝᱜᱚᱞ ᱨᱮ ᱵᱟᱭ ᱤᱞᱮᱠᱥᱚᱱ ᱤᱫᱤ ᱠᱟᱛᱮ ᱴᱤᱮᱢᱥᱤ ᱟᱜ ᱵᱟᱹᱲᱛᱤ ᱟᱠᱟᱱᱟ ᱪᱤᱱᱛᱟᱹ᱾ ᱴᱤᱮᱢᱥᱤ ᱢᱚᱱᱛᱨᱤ ᱦᱚᱞᱟ ᱪᱤᱯ ᱤᱞᱮᱠᱴᱚᱨᱟᱞ ᱚᱯᱷᱤᱥᱟᱨ ᱥᱟᱞᱟᱜ ᱮ ᱧᱟᱯᱟᱢ ᱞᱮᱱᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱤᱮᱢ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱢᱚᱫᱽᱫᱷᱚ ᱯᱨᱚᱫᱮᱥ ᱨᱮᱱ ᱡᱟᱦᱟᱸᱭ ᱠᱚ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱚᱱᱱᱚ ᱭᱳᱡᱚᱱᱟ ᱨᱮᱱᱟᱜ ᱞᱟᱵᱷ ᱠᱚ ᱧᱟᱢ ᱟᱠᱟᱫᱟ, ᱩᱱᱠᱩ ᱥᱟᱞᱟᱜ ᱮ ᱜᱟᱯᱟᱞᱢᱟᱨᱟᱣ ᱮᱱᱟ᱾ ᱱᱚᱣᱟ ᱠᱟᱹᱢᱤ ᱦᱚᱨᱟ ᱨᱮ ᱥᱮᱞᱮᱫ ᱮ ᱛᱟᱦᱮᱸ ᱠᱟᱱᱟ ᱢᱚᱫᱽᱫᱷᱚ ᱯᱨᱚᱫᱮᱥ ᱨᱮᱱ ᱥᱤᱮᱢ ᱥᱤᱵᱨᱟᱡᱽ ᱥᱤᱝ ᱪੌᱦᱟᱱ᱾ ᱵᱟᱰᱟᱭ ᱛᱮᱱᱟᱜ ᱠᱟᱛᱷᱟ ᱠᱟᱱᱟ ᱡᱮ ᱢᱚᱫᱽᱫᱷᱚ ᱯᱨᱚᱫᱮᱥ ᱨᱮᱱ 4 ᱠᱳᱴᱤ 93 ᱞᱟᱠᱷ ᱦᱚᱲ ᱱᱚᱣᱟ ᱨᱮᱱᱟᱜ ᱞᱟᱵᱷ ᱠᱚ ᱧᱟᱢ ᱟᱠᱟᱫᱟ ᱟᱨ 25,000 ᱜᱚᱴᱟᱝ ᱨᱮᱥᱚᱱ ᱫᱚᱠᱟᱱ ᱦᱚᱸᱠᱚ ᱡᱷᱤᱡ ᱟᱠᱟᱫᱟ, ᱡᱟᱦᱟᱸ ᱨᱮ ᱦᱚᱲ ᱯᱷᱨᱤ ᱛᱮ ᱞᱟᱵᱷ ᱠᱚ ᱧᱟᱢ ᱮᱫᱟ᱾ लगभग 20 करोड़ से अधिक बहनों के जनधन बैंक खाते में लगभग 30,000 करोड़ रुपये सीधे कैश ट्रांसफर भी किए गए। श्रमिकों और किसानों के बैंक खातों में भी हजारों करोड़ रुपये जमा किए गए। अभी 2 दिन बाद ही 9 अगस्त को करीब करीब 10-11 करोड़ किसान परिवारों के बैंक खाते में फिर से हजारों करोड़ रुपये सीधे ट्रांसफर होने वाले हैं। ᱩᱛᱛᱚᱨ ᱯᱨᱚᱫᱮᱥ ᱨᱮᱱ ᱥᱤᱮᱢ ᱭᱳᱜᱤ ᱟᱫᱤᱛᱭᱚᱱᱟᱛᱷ ᱟᱜ ᱟᱸᱫᱮ ᱞᱮᱠᱟᱛᱮ ᱯᱚᱱᱚᱛ ᱨᱮᱱ ᱢᱟᱯᱷᱤᱭᱟ ᱟᱨ ᱵᱮᱟᱭᱤᱱ ᱞᱮᱠᱟᱛᱮ ᱠᱟᱹᱣᱰᱤ ᱟᱨᱡᱟᱣᱮᱫ ᱠᱟᱱ ᱦᱚᱲ ᱠᱚ ᱪᱮᱛᱟᱱ ᱫᱤᱱᱟᱹᱢ ᱜᱮ ᱠᱟᱨᱣᱟᱭ ᱦᱩᱭᱩᱜᱼᱟ᱾ ᱵᱟᱰᱟᱭ ᱛᱮᱱᱟᱜ ᱠᱟᱛᱷᱟ ᱠᱟᱱᱟ ᱡᱮ 2027 ᱠᱷᱚᱱ 2021 ᱦᱟᱹᱵᱤᱡ ᱯᱩᱞᱤᱥ ᱚᱱᱠᱟᱱ ᱜᱮᱝᱥᱴᱟᱨ ᱟᱨ ᱢᱟᱯᱷᱤᱭᱟ ᱴᱷᱮᱱ ᱠᱷᱚᱱ 1848 ᱠᱳᱴᱤ ᱴᱟᱠᱟ ᱨᱮᱱᱟᱜ ᱥᱚᱢᱯᱚᱛᱛᱤ ᱠᱚ ᱡᱚᱵᱛ ᱟᱠᱟᱫᱟ᱾ ᱟᱨ ᱱᱤᱛ ᱫᱷᱟᱹᱵᱤᱡ ᱜᱮᱝᱥᱴᱟᱨ ᱮᱠᱴ ᱨᱮ 13,801 ᱜᱚᱴᱟᱝ ᱢᱟᱢᱞᱟ ᱟᱨ 43,294 ᱜᱚᱴᱟᱝ ᱫᱳᱥᱤᱫᱟᱨ ᱠᱚ ᱮᱨᱮᱥᱴ ᱟᱠᱟᱫ ᱠᱚᱣᱟ᱾ ᱩᱛᱛᱚᱨ ᱯᱨᱚᱫᱮᱥ ᱨᱮᱱ ᱥᱤᱮᱢ ᱭᱳᱜᱤ ᱟᱫᱤᱛᱭᱚᱱᱟᱛᱷ ᱞᱟᱹᱭ ᱟᱠᱟᱫᱟᱭ ᱡᱮ ᱯᱮᱜᱟᱥᱟᱥ ᱵᱟᱵᱚᱫ ᱛᱮ ᱥᱚᱝᱥᱚᱫ ᱨᱮ ᱫᱤᱱᱟᱹᱢ ᱜᱮ ᱚᱯᱳᱡᱤᱥᱚᱱ ᱠᱚ ᱠᱟᱛᱷᱟ ᱨᱟᱯᱟᱪᱟᱜ ᱠᱚ ᱥᱤᱨᱡᱟᱹᱣ ᱮᱫᱟ, ᱢᱮᱱᱠᱷᱟᱱ ᱚᱱᱟ ᱫᱚ ᱠᱷᱟᱹᱞᱤ ᱥᱚᱝᱥᱚᱫ ᱨᱮᱱᱟᱜ ᱚᱠᱛᱚ ᱜᱮ ᱵᱚᱨᱵᱟᱫ ᱦᱩᱭᱩᱜ ᱠᱟᱱᱟ ᱟᱨ ᱪᱮᱫ ᱜᱮ ᱵᱟᱝ᱾ ᱟᱨ ᱱᱤᱛ ᱥᱚᱝᱥᱚᱫ ᱨᱮ ᱠᱳᱨᱳᱱᱟ ᱟᱡᱟᱨ ᱨᱮᱱᱟᱜ ᱛᱮᱥᱟᱨ ᱫᱷᱟᱯ ᱪᱤᱠᱟᱹᱛᱮ ᱫᱤᱥᱚᱢ ᱨᱮ ᱵᱟᱝᱵᱚᱱ ᱥᱮᱴᱮᱨ ᱦᱚᱪᱚᱣᱟᱜᱼᱟ, ᱚᱱᱟ ᱤᱫᱤ ᱠᱟᱛᱮ ᱜᱟᱯᱟᱞᱢᱟᱨᱟᱣ ᱦᱚᱸ ᱟᱹᱰᱤ ᱜᱮ ᱞᱟᱹᱠᱛᱤ ᱠᱟᱱᱟ᱾ संसद सत्र प्रारंभ होने के ठीक एक दिन पहले वाशिंगटन पोस्ट और अन्य कुछ ऐसे दुनिया के मीडिया ग्रुप में एक मुद्दा उछलता है और पेगासस का वो मुद्दा फिर किस कदर तक देश की पूरी संसद को बाधित कर देता है। जो लोग इस मुद्दे को उठा रहे हैं, उनके पास कोई तथ्य और प्रमाण नहीं, लेकिन बिना किसी तथ्य और प्रमाण के किसी ने उछाल दिया, उसी को मुद्दा बना करके मीडिया में, प्रिंट मीडिया, visual media, social media, digital media, इन सब में उसका मुद्दा बना करके फिर उसको उछालने का प्रयास करके देश की संसद का बहुमूल्य समय बाधित किया जा रहा है। ᱴᱳᱠᱤᱭᱳ ᱚᱞᱤᱢᱯᱤᱠ ᱨᱮ ᱵᱷᱟᱨᱚᱛ ᱨᱮᱱ ᱛᱤᱨᱞᱟᱹ ᱦᱚᱠᱤ ᱴᱤᱢ ᱨᱮᱱ ᱥᱟᱞᱤᱢᱟ ᱴᱮᱴᱮ ᱟᱨ ᱱᱤᱠᱤ ᱯᱨᱚᱫᱷᱟᱱ ᱡᱷᱟᱲᱠᱷᱚᱸᱰ ᱥᱚᱨᱠᱟᱨ 5 ᱞᱟᱠᱷ ᱴᱟᱠᱟ ᱠᱟᱛᱮ ᱮᱢᱚᱜ ᱨᱮᱱᱟᱜ ᱠᱟᱛᱷᱟᱭ ᱩᱪᱷᱟᱹᱱ ᱟᱠᱟᱫᱟ᱾ ᱥᱟᱶᱛᱮ ᱩᱱᱠᱤᱱᱟᱜ ᱚᱲᱟᱜ ᱫᱩᱣᱟᱹᱨ ᱠᱚ ᱫᱚᱞᱟᱱ ᱵᱮᱱᱟᱣ ᱨᱮᱱᱟᱜ ᱠᱟᱛᱷᱟ ᱦᱚᱸᱠᱚ ᱞᱟᱹᱭ ᱥᱚᱫᱚᱨ ᱟᱠᱟᱫᱟ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱞᱟᱹᱭ ᱟᱠᱟᱫᱟᱭ ᱡᱮ ᱴᱳᱠᱤᱭᱳ ᱚᱞᱤᱢᱯᱤᱠ ᱛᱤᱨᱞᱟᱹ ᱦᱚᱠᱤ ᱴᱤᱢ ᱟᱹᱰᱤ ᱜᱮ ᱠᱩᱨᱩᱢᱩᱴᱩ ᱞᱮᱫᱟ ᱠᱚ ᱡᱤᱛᱠᱟᱹᱨᱚᱜ ᱞᱟᱹᱜᱤᱫ ᱟᱨ ᱩᱱᱠᱩ ᱟᱹᱰᱤ ᱱᱟᱯᱟᱭ ᱦᱚᱸᱠᱚ ᱠᱷᱮᱞ ᱟᱠᱟᱫᱟ᱾ ᱳᱭᱮᱥᱴ ᱵᱮᱝᱜᱚᱞ ᱥᱤᱮᱢ ᱢᱚᱢᱚᱛᱟ ᱵᱟᱱᱟᱨᱡᱤ 9 ᱫᱤᱱ ᱵᱷᱤᱛᱨᱤ ᱨᱮ ᱵᱟᱭ ᱤᱞᱮᱠᱥᱚᱱ ᱨᱮ ᱵᱟᱭ ᱡᱤᱛᱠᱟᱹᱨ ᱞᱮᱱᱠᱷᱟᱱ ᱥᱤᱮᱢ ᱦᱩᱫᱟᱹ ᱵᱟᱹᱜᱤ ᱦᱩᱭᱩᱜ ᱛᱟᱭᱟ᱾ ᱟᱨ ᱳᱭᱮᱥᱴ ᱵᱮᱝᱜᱚᱞ ᱨᱮ ᱵᱟᱭ ᱤᱞᱮᱠᱥᱚᱱ ᱦᱚᱪᱚ ᱞᱟᱹᱜᱤᱫ ᱦᱚᱞᱟ ᱴᱤᱮᱢᱥᱤ ᱨᱮᱱ ᱠᱟᱹᱢᱤᱭᱟᱹ ᱠᱚ ᱤᱞᱮᱠᱥᱚᱱ ᱠᱚᱢᱤᱥᱚᱱᱟᱨ ᱥᱟᱶ ᱦᱚᱸᱠᱚ ᱧᱟᱯᱟᱢ ᱟᱠᱟᱱᱟ᱾ ᱵᱤᱡᱮᱰᱤ ᱮᱢᱯᱤ ᱥᱚᱥᱢᱤᱛ ᱯᱟᱛᱨᱚ ᱦᱚᱞᱟ ᱨᱟᱡᱽᱡᱚ ᱥᱚᱵᱷᱟ ᱨᱮ ᱩᱲᱤᱥᱥᱟ ᱯᱚᱱᱚᱛ ᱢᱤᱫᱴᱟᱝ ᱥᱯᱮᱥᱟᱞ ᱯᱷᱳᱠᱟᱥ ᱥᱴᱮᱴ ᱢᱟᱱᱚᱛ ᱧᱟᱢ ᱞᱟᱹᱜᱤᱫ ᱛᱮ ᱫᱟᱹᱵᱤ ᱫᱚᱦᱚ ᱟᱠᱟᱫᱟᱭ᱾ ᱱᱚᱣᱟ ᱞᱟᱹᱜᱤᱫ ᱛᱮ ᱩᱲᱤᱥᱥᱟ ᱯᱚᱱᱚᱛ ᱥᱚᱨᱠᱟᱨ ᱟᱹᱰᱤ ᱫᱤᱱ ᱠᱷᱚᱱ ᱜᱮ ᱛᱟᱞᱢᱟ ᱥᱚᱨᱠᱟᱨ ᱴᱷᱮᱱᱮ ᱫᱟᱹᱵᱤ ᱟᱹᱜᱩᱭᱮᱫᱟ᱾ ᱤᱠᱷᱟᱹᱱ ᱱᱤᱛ ᱵᱷᱳᱨ ᱱᱚᱣᱟ ᱵᱟᱝ ᱜᱮᱞᱮ ᱵᱤᱞᱤ ᱟᱠᱟᱱᱟ᱾ ᱚᱱᱟ ᱠᱷᱟᱹᱛᱤᱨ ᱛᱮ ᱥᱚᱥᱢᱤᱛ ᱯᱟᱛᱨᱚ ᱟᱨᱦᱚᱸ ᱫᱚᱦᱲᱟ ᱛᱮ ᱱᱚᱣᱟ ᱨᱮᱱᱟᱜ ᱫᱟᱹᱵᱤ ᱨᱟᱠᱟᱵ ᱟᱠᱟᱫᱟᱭ᱾ ᱡᱟᱹᱨᱩᱢ ᱢᱟᱦᱟ ᱦᱤᱞᱳᱜ ᱢᱚᱱᱥᱚᱱ ᱥᱚᱛᱨᱚ ᱨᱮᱱᱟᱜ ᱥᱩᱱᱤᱭᱟᱹ ᱠᱟᱨᱚ ᱨᱮ ᱱᱚᱣᱟ ᱫᱟᱹᱵᱤ ᱫᱚᱭ ᱨᱟᱠᱟᱵ ᱞᱮᱫᱟ᱾ ᱩᱲᱤᱥᱥᱟ ᱯᱚᱱᱚᱛ ᱨᱮ ᱡᱟᱣ ᱥᱮᱨᱢᱟ ᱜᱮ ᱵᱟᱱ, ᱦᱚᱭ ᱵᱟᱹᱨᱰᱩ, ᱟᱠᱟᱞ ᱞᱮᱠᱟᱱ ᱟᱭᱢᱟ ᱮᱴᱠᱮᱴᱚᱬᱮ ᱠᱚ ᱥᱤᱨᱡᱟᱹᱜ ᱠᱟᱱᱟ᱾ ᱚᱱᱟ ᱠᱷᱟᱹᱛᱤᱨ ᱛᱮ ᱩᱲᱤᱥᱥᱟ ᱫᱚ ᱢᱤᱫᱴᱟᱝ ᱥᱯᱮᱥᱟᱞ ᱯᱷᱳᱠᱟᱥ ᱥᱴᱮᱴ ᱦᱩᱭᱩᱜ ᱮᱠᱟᱞ ᱜᱮ ᱞᱟᱹᱠᱛᱤ ᱠᱟᱱᱟ ᱢᱮᱱᱛᱮ ᱫᱟᱹᱵᱤ ᱠᱚ ᱫᱚᱦᱚ ᱠᱮᱫᱟ᱾ ᱥᱚᱝᱥᱚᱫ ᱢᱚᱱᱥᱚᱱ ᱥᱚᱛᱨᱚ ᱨᱮ ᱚᱯᱳᱡᱤᱥᱚᱱ ᱠᱚ ᱯᱮᱜᱟᱥᱟᱥ, ᱪᱟᱹᱥᱤ ᱟᱭᱤᱱ ᱮᱢᱟᱱ ᱠᱟᱛᱷᱟ ᱵᱟᱵᱚᱛ ᱛᱮ ᱫᱤᱱᱟᱹᱢ ᱜᱮ ᱠᱟᱛᱷᱟ ᱨᱟᱯᱟᱪᱟᱜ ᱫᱚ ᱛᱚᱸᱜᱮ ᱨᱮᱜᱮ ᱠᱚ ᱫᱚᱦᱚ ᱟᱠᱟᱫᱟ᱾ ᱚᱱᱟ ᱞᱟᱹᱜᱤᱫ ᱛᱮ ᱦᱚᱞᱟ ᱥᱚᱫᱚᱱ ᱨᱮ ᱛᱟᱞᱢᱟ ᱥᱚᱨᱠᱟᱨ 25 ᱜᱚᱴᱟᱝ ᱵᱤᱞ ᱮ ᱯᱟᱥ ᱠᱮᱫᱟ 21 ᱢᱤᱱᱤᱴ ᱢᱩᱫᱽᱨᱮ᱾ ᱚᱱᱟ ᱤᱫᱤ ᱠᱟᱛᱮ ᱴᱤᱮᱢᱥᱤ ᱨᱮᱱ ᱮᱢᱯᱤ ᱠᱟᱠᱩᱞᱤ ᱜᱷᱳᱥ ᱫᱟᱥᱛᱤᱫᱟᱨ ᱯᱨᱮᱥ ᱠᱚᱱᱯᱷᱟᱨᱮᱱᱥᱤᱝ ᱛᱟᱞᱟᱛᱮ ᱛᱟᱞᱢᱟ ᱥᱚᱨᱠᱟᱨ ᱪᱮᱛᱟᱱ ᱨᱮ ᱟᱹᱲᱤᱥ ᱮ ᱥᱚᱫᱚᱨ ᱠᱮᱫᱟ᱾ Are we moving towards autocracy from our great democracy? Because whatever the provisions of our democratic fabric, the constitutional fabric, they are being trampled upon. And it is a matter of great regret that we've been slowly losing our democracy in the form of disregard to the opposition, disregard to the demands of the people of the country, disregard to the constitutional provisions. You see, first, the bills are being passed without being discussed. Within 8 days in Rajya Sabha and 6 days in Lok Sabha, 25 bills have been passed with 10 minutes or less time. 21 minutes together. And 21, 21 21 minutes together. Minutes we have done this, and there is absolutely disregard to the people, you know, the honorable members, when we are asking for time for, there is an instance when an honorable member in Lok Sabha stood up in the seat, maintaining on protocol, and asked for division. Asking for division is a democratic right. It was not granted, the house was adjourned just day before yesterday. So this kind of autocratic behavior we've never seen in the nation. Not only this, this government is slowly moving towards ordinances. Here in the Business Advisory Committee, it is like the Kirana store where, you know, the opposition says we will have 4 hours of discussion. Government side, the treasury bench says no, it is 2 hours. So you go on haggling for time, haggling for picking up issues and discussing issues which are people centric. We had completely agreed with the government in the all party meeting when we said that we would cooperate completely, go in for discussions. There are important issues to be discussed. including the farmers' bills, which are anti-farmer. We wanted to discuss the price rise. We wanted to discuss the serious issue of the COVID-19, which was totally mismanaged by this government. ᱫᱟᱨᱟᱭ ᱠᱟᱱ 9 ᱚᱜᱚᱥᱴ ᱦᱤᱞᱳᱜ ᱟᱹᱭᱩᱵ ᱵᱮᱲᱟ ᱩᱲᱤᱥᱥᱟ ᱯᱚᱱᱚᱛ ᱥᱚᱨᱠᱟᱨᱟᱜ ᱢᱤᱫᱴᱟᱝ ᱠᱮᱵᱤᱱᱮᱴ ᱢᱤᱴᱤᱝ ᱦᱩᱭᱩᱜᱼᱟ᱾ ᱥᱤᱨᱟᱹ ᱢᱚᱱᱛᱨᱤ ᱱᱚᱵᱤᱱ ᱯᱟᱴᱱᱟᱭᱚᱠᱟᱜ ᱟᱹᱜᱩᱣᱟᱹᱱ ᱛᱮ ᱱᱚᱣᱟ ᱢᱤᱴᱤᱝ ᱫᱚ ᱦᱩᱭᱩᱜᱼᱟ᱾ ᱱᱚᱣᱟ ᱫᱚ ᱵᱷᱟᱨᱪᱩᱣᱟᱞ ᱛᱟᱞᱟᱛᱮ ᱦᱩᱭᱩᱜ ᱨᱮᱱᱟᱜ ᱴᱷᱟᱹᱣᱠᱟᱹ ᱜᱚᱴᱟ ᱟᱠᱟᱱᱟ᱾ ᱚᱸᱰᱮ ᱥᱨᱤᱢᱚᱱᱫᱤᱨ ᱯᱚᱨᱤᱠᱨᱚᱢᱟ ᱴᱮᱱᱰᱟᱨ ᱪᱮᱛᱟᱱ ᱨᱮ ᱴᱷᱟᱹᱣᱠᱟᱹ ᱥᱟᱺᱦᱤᱡ ᱠᱚ ᱜᱟᱞᱚᱪ ᱜᱚᱴᱟᱭᱟ᱾ ᱱᱚᱣᱟ ᱥᱟᱶᱛᱮ ᱟᱨᱦᱚᱸ ᱟᱭᱢᱟ ᱞᱟᱹᱠᱛᱤᱭᱟᱱᱟᱜ ᱯᱨᱚᱥᱛᱟᱵ ᱠᱚ ᱤᱫᱤ ᱠᱟᱛᱮ ᱠᱚ ᱜᱟᱞᱚᱪ ᱜᱚᱴᱟᱭᱟ᱾ ᱵᱷᱩᱵᱚᱱᱮᱥᱚᱨ ᱨᱮ ᱡᱟᱦᱟᱸᱭ ᱢᱚᱱᱛᱨᱤ ᱠᱚ ᱢᱮᱱᱟᱜ ᱠᱚᱣᱟ, ᱩᱱᱠᱩ ᱫᱚ ᱞᱳᱠ ᱥᱮᱵᱟ ᱵᱷᱚᱵᱚᱱ ᱠᱷᱚᱱ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱡᱚᱯᱲᱟᱣ ᱨᱮᱠᱚ ᱛᱟᱦᱮᱱᱟ᱾ ᱚᱱᱠᱟᱜᱮ ᱡᱟᱦᱟᱸᱭ ᱢᱚᱱᱛᱨᱤ ᱠᱚ ᱱᱤᱡᱮᱨᱟᱜ ᱵᱟᱪᱷᱱᱟᱣ ᱰᱟᱹᱦᱤ ᱨᱮ ᱢᱮᱱᱟᱜ ᱠᱚᱣᱟ, ᱩᱱᱠᱩ ᱫᱚ ᱰᱤᱥᱴᱨᱤᱠᱴ ᱦᱮᱰᱠᱩᱣᱟᱴᱟᱨ ᱠᱷᱚᱱ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱡᱚᱯᱲᱟᱣ ᱨᱮᱠᱚ ᱛᱟᱦᱮᱱᱟ᱾ ᱤᱭᱩᱱᱟᱭᱴᱮᱰ ᱱᱮᱥᱚᱱ ᱨᱮᱱ ᱤᱱᱰᱤᱭᱟ ᱯᱟᱨᱢᱟᱱᱮᱱᱴ ᱨᱤᱯᱨᱮᱡᱮᱱᱴᱮᱴᱤᱵᱷ ᱨᱤᱱᱤᱡ ᱦᱚᱞᱟ ᱟᱯᱷᱜᱟᱱᱤᱥᱛᱟᱱᱟᱜ ᱱᱤᱛᱚᱜᱟᱜ ᱦᱟᱞᱚᱛ ᱤᱫᱤ ᱠᱟᱛᱮ ᱵᱷᱟᱨᱚᱛ ᱞᱟᱹᱜᱤᱫ ᱟᱹᱰᱤ ᱪᱤᱱᱛᱟᱹ ᱟᱱᱟᱜ ᱠᱟᱛᱷᱟ ᱠᱟᱱᱟ ᱢᱮᱱᱛᱮ ᱢᱤᱫ ᱯᱨᱮᱥ ᱠᱚᱱᱯᱷᱟᱨᱮᱱᱥ ᱛᱟᱞᱟᱛᱮᱭ ᱞᱟᱹᱭ ᱟᱠᱟᱫᱟ᱾ As a neighbor of Afghanistan, the current situation prevailing in the country is of great concern to us. The violence shows no signs of abating. The report of the United Nations makes it clear that civilian casualties and targeted killings have reached record levels. There have been targeted attacks on religious and ethnic minorities, girl students, Afghan security forces, ulemas, women occupying positions of responsibility, journalists, civil rights activists, and the youth. As we saw recently, even the UN compound has not been spared. The residence of the Defense Minister of Afghanistan has been attacked. An Indian journalist was murdered while he was reporting, and the fighting continues in Helmand, Herat, and elsewhere. More than 100 Afghan civilians were mercilessly killed in Spin Boldak. The rapid deterioration of the security situation in Afghanistan constitutes a serious threat to regional peace and stability. It is therefore time for the international community, and in particular this Council, to take stock of the situation and decide on actions that would help bring a permanent and comprehensive ceasefire and ensure an immediate cessation of violence. Anything short of this will constitute a serious threat to regional peace and security. ᱟᱛᱚᱝᱠᱵᱟᱫᱤ ᱠᱚᱣᱟᱜ ᱥᱟᱱᱟᱢ ᱞᱮᱠᱟᱱᱟᱜ ᱵᱮᱵᱟᱹᱲᱤᱡ ᱠᱟᱹᱢᱤ ᱦᱚᱨᱟ ᱠᱚ ᱴᱮᱠᱟᱣ ᱫᱟᱨᱟᱢ ᱞᱟᱹᱜᱤᱫ ᱤᱭᱩᱱᱟᱭᱴᱮᱰ ᱱᱮᱥᱚᱱ ᱨᱮᱱ ᱤᱱᱰᱤᱭᱟ ᱯᱟᱨᱢᱟᱱᱮᱱᱴ ᱨᱤᱯᱨᱮᱡᱮᱱᱴᱮᱴᱤᱵᱷ ᱨᱤᱱᱤᱡ ᱴᱤ ᱮᱥ ᱛᱨᱤᱢᱩᱨᱛᱤ ᱡᱤᱨᱳ ᱴᱚᱞᱟᱨᱮᱱᱥ ᱟᱯᱷᱜᱟᱱᱤᱥᱛᱟᱱ ᱨᱮ ᱞᱟᱹᱜᱩ ᱦᱩᱭᱩᱜ ᱢᱟ ᱢᱮᱱᱛᱮᱭ ᱞᱟᱹᱭ ᱟᱠᱟᱫᱟ᱾ ᱪᱮᱫᱟᱜ ᱥᱮ ᱱᱚᱣᱟ ᱞᱟᱹᱜᱩ ᱞᱮᱱᱠᱷᱟᱱ ᱟᱯᱷᱜᱟᱱᱤᱥᱛᱟᱱ ᱫᱤᱥᱚᱢ ᱨᱮ ᱟᱛᱚᱝᱠᱵᱟᱫᱤᱭᱟᱜ ᱢᱟᱢᱞᱟ ᱟᱨ ᱮᱴᱟᱜ ᱫᱤᱥᱚᱢ ᱠᱷᱚᱱ ᱡᱟᱦᱟᱸ ᱦᱟᱢᱞᱟ ᱠᱚ ᱦᱩᱭᱩᱜ ᱠᱟᱱᱟ, ᱚᱱᱟ ᱢᱩᱪᱟᱹᱫᱚᱜᱼᱟ᱾ Afghanistan. Terrorist safe havens and sanctuaries in the region must be dismantled immediately and terrorist supply chains disrupted. It needs to be ensured that Afghanistan's neighbors and the region are not threatened by terrorism, separatism, and extremism. There needs to be zero tolerance for terrorism in all its forms and manifestations. It is equally important to ensure that the territory of Afghanistan is not used by terrorist groups to threaten or attack any other country. Those providing material and financial support to terrorist entities must be held accountable. We, as the international community, must ensure that our commitments to Afghanistan, including to its various institutions, are maintained. On India's part, we will continue to stand with Afghanistan in ensuring that peace and stability is restored through a legitimate and transparent democratic process that is essential for the long-term stability of Afghanistan and the region. ᱱᱮ ᱦᱟᱹᱞᱤ ᱜᱮ ᱩᱲᱤᱥᱥᱟ ᱯᱚᱱᱚᱛ ᱨᱮ ᱟᱹᱰᱤ ᱡᱳᱨ ᱫᱟᱜ ᱡᱟᱹᱲᱤ ᱦᱩᱭ ᱟᱠᱟᱱᱟ᱾ ᱵᱚᱝᱜᱳᱯᱚᱥᱟᱜᱚᱨ ᱨᱮᱱᱟᱜ ᱞᱚᱜᱷᱩ ᱪᱟᱯ ᱫᱟᱜ ᱡᱟᱹᱲᱤ ᱛᱮ ᱯᱚᱱᱚᱛ ᱨᱮᱱᱟᱜ ᱟᱭᱢᱟ ᱴᱚᱴᱷᱟ ᱠᱚᱨᱮ ᱵᱟᱱ ᱛᱮ ᱪᱮᱦᱮᱞ ᱵᱮᱦᱮᱞ ᱟᱠᱟᱱᱟ᱾ ᱯᱩᱱ ᱢᱟᱦᱟ ᱦᱩᱭᱩᱜ ᱠᱟᱱᱟ ᱯᱚᱱᱚᱛ ᱨᱮ ᱢᱳᱣᱥᱩᱢᱤ ᱦᱚᱭ ᱟᱹᱰᱤ ᱫᱩᱨᱵᱚᱞ ᱟᱠᱟᱱᱟ᱾ ᱢᱳᱣᱥᱩᱢᱤ ᱦᱚᱭ ᱱᱤᱛᱚᱜ ᱩᱛᱛᱚᱨ ᱱᱟᱠᱷᱟ ᱥᱮᱱ ᱢᱚᱦᱰᱟ ᱟᱠᱟᱱ ᱠᱷᱟᱹᱛᱤᱨ ᱫᱟᱨᱟᱭ ᱠᱟᱱ ᱠᱤᱪᱷᱤ ᱢᱟᱦᱟ ᱫᱷᱟᱹᱵᱤᱡ ᱩᱲᱤᱥᱥᱟ ᱯᱚᱱᱚᱛ ᱨᱮ ᱟᱹᱰᱤ ᱠᱚᱢ ᱫᱟᱜ ᱡᱟᱹᱯᱩᱫ ᱦᱩᱭᱩᱜᱼᱟ ᱢᱮᱱᱛᱮ ᱵᱷᱩᱵᱚᱱᱮᱥᱥᱚᱨ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ ᱞᱟᱹᱭ ᱟᱠᱟᱫᱟ᱾ ᱦᱚᱭ ᱦᱤᱸᱥᱤᱫ ᱯᱟᱹᱨᱩᱠᱷᱤᱭᱟᱹ ᱥᱩᱨᱮᱱᱫᱨᱚ ᱯᱚᱥᱩᱯᱟᱞᱚᱠᱟᱜ ᱞᱟᱹᱭ ᱞᱮᱠᱟᱛᱮ ᱫᱟᱨᱟᱭ ᱠᱟᱱ 15 ᱚᱜᱚᱥᱴ ᱫᱷᱟᱹᱵᱤᱡ ᱛᱮ ᱩᱲᱤᱥᱥᱟ ᱯᱚᱱᱚᱛ ᱨᱮ ᱢᱳᱣᱥᱩᱢᱤ ᱦᱚᱭ ᱦᱤᱸᱥᱤᱫ ᱠᱚᱢ ᱛᱟᱦᱮᱱᱟ᱾ ᱟᱹᱰᱤ ᱡᱟᱹᱥᱛᱤ ᱥᱮᱨᱢᱟ ᱡᱟᱹᱲᱤ ᱠᱷᱟᱹᱛᱤᱨ ᱜᱟᱰᱟ ᱨᱮᱱᱟᱜ ᱫᱟᱜ ᱵᱟᱹᱲᱛᱤ ᱤᱫᱤᱜ ᱠᱟᱱᱟ᱾ ᱱᱤᱛ ᱡᱟᱹᱯᱩᱫ ᱫᱤᱱ ᱡᱟᱹᱥᱛᱤ ᱫᱟᱜ ᱡᱟᱹᱲᱤ ᱠᱷᱟᱹᱛᱤᱨ ᱜᱚᱝᱜᱟ ᱟᱨ ᱭᱚᱢᱩᱱᱟ ᱨᱮᱱᱟᱜ ᱫᱟᱜ ᱵᱟᱹᱲᱛᱤ ᱟᱠᱟᱱᱟ᱾ ᱩᱛᱛᱚᱨ ᱯᱨᱚᱫᱮᱥ ᱯᱨᱚᱭᱟᱜᱽᱨᱟᱡᱽ ᱴᱚᱴᱷᱟ ᱥᱩᱨ ᱥᱚᱝᱜᱚᱢ ᱨᱮ ᱢᱤᱫ ᱢᱟᱨᱟᱝ ᱦᱚᱱᱩᱢᱟᱱ ᱢᱚᱱᱫᱤᱨ ᱦᱚᱸ ᱵᱟᱱ ᱫᱟᱜ ᱵᱚᱞᱚ ᱟᱠᱟᱱᱟ᱾ ᱢᱚᱱᱫᱤᱨ ᱨᱮᱦᱚᱸ ᱫᱟᱜ ᱵᱚᱞᱚᱱ ᱮᱛᱚᱦᱚᱵ ᱟᱠᱟᱱᱟ᱾ आज के दिन का प्रतीक्षा सभी को होती है, विशेषकर प्रयागवासियों को। वैसे पूरा भारतवर्ष इसी प्रतीक्षा करता है कि गंगा जी यदि हनुमान जी को स्नान कराती हैं, तो वह वर्ष पूरे भारत में ही नहीं, विश्व में सुखमय रहता है। भारत का किसान सुखमय रहता है, भारत के लोग सुखमय रहते हैं। ᱠᱳᱵᱷᱤᱰ-19 ᱟᱡᱟᱨ ᱠᱷᱟᱹᱛᱤᱨ ᱡᱟᱦᱟᱸᱭ ᱥᱮᱪᱮᱫᱤᱭᱟᱹ ᱠᱚ ᱴᱩᱣᱟᱹᱨ ᱟᱠᱟᱱᱟ, ᱩᱱᱠᱩ GEC ᱢᱮᱱᱫᱚ ᱜᱟᱱᱫᱷᱤ ᱤᱧᱡᱤᱱᱤᱭᱟᱨᱤᱝ ᱠᱚᱞᱮᱡᱽ ᱜᱚᱲᱚ ᱥᱚᱯᱚᱦᱚᱫ ᱨᱮᱱᱟᱜ ᱠᱟᱛᱷᱟᱭ ᱞᱟᱹᱭ ᱟᱠᱟᱫᱟ᱾ ᱩᱱᱠᱩ ᱴᱩᱣᱟᱹᱨ ᱜᱤᱫᱽᱨᱟᱹ ᱠᱚ ᱯᱷᱨᱤ ᱛᱮ ᱤᱧᱡᱤᱱᱤᱭᱟᱨᱤᱝ ᱠᱚ ᱯᱟᱲᱦᱟᱣ ᱦᱚᱪᱚ ᱠᱚᱣᱟ᱾ ᱟᱭᱳ ᱟᱨ ᱵᱟᱵᱟ ᱵᱟᱱᱟᱨ ᱛᱮ ᱡᱟᱦᱟᱸᱭ ᱥᱮᱪᱮᱫᱤᱭᱟᱹ ᱠᱚ ᱴᱩᱣᱟᱹᱨ ᱟᱠᱟᱱᱟ, ᱩᱱᱠᱩ ᱠᱚ ᱵᱷᱤᱛᱤᱨ ᱨᱮ 10 ᱡᱚᱱ ᱠᱚᱲᱟ ᱥᱮᱪᱮᱫᱤᱭᱟᱹ ᱟᱨ 10 ᱡᱚᱱ ᱛᱤᱨᱞᱟᱹ ᱥᱮᱪᱮᱫᱤᱭᱟᱹ ᱯᱷᱨᱤ ᱛᱮ ᱤᱧᱡᱤᱱᱤᱭᱟᱨᱤᱝ ᱠᱚ ᱯᱟᱲᱦᱟᱜᱼᱟ᱾ ᱚᱱᱠᱟᱜᱮ ᱟᱭᱳ ᱟᱨ ᱵᱟᱵᱟ ᱛᱮ ᱡᱟᱦᱟᱸᱭ ᱥᱮᱪᱮᱫᱤᱭᱟᱹ ᱠᱚ ᱴᱩᱣᱟᱹᱨ ᱟᱠᱟᱱᱟ, ᱩᱱᱠᱩ ᱠᱚ ᱵᱷᱤᱛᱤᱨ ᱠᱷᱚᱱ ᱡᱮᱛᱮ ᱛᱮ 100 ᱡᱚᱱ ᱥᱮᱪᱮᱫᱤᱭᱟᱹ ᱯᱷᱨᱤ ᱛᱮ ᱤᱧᱡᱤᱱᱤᱭᱟᱨᱤᱝ ᱠᱚ ᱯᱟᱲᱦᱟᱜᱼᱟ᱾ ᱩᱱᱠᱩ ᱠᱚ ᱞᱟᱹᱜᱤᱫ ᱴᱤᱭᱩᱥᱚᱱ ᱯᱷᱤ, ᱦᱳᱥᱴᱮᱞ ᱠᱷᱚᱨᱚᱪ ᱟᱨ ᱡᱚᱢ ᱠᱷᱚᱨᱚᱪ ᱨᱮᱱᱟᱜ ᱫᱟᱭᱵᱷᱟᱨ ᱦᱚᱸ ᱤᱱᱥᱴᱤᱴᱤᱭᱩᱴ ᱮ ᱦᱟᱛᱟᱣᱟ᱾ 10 ᱥᱮᱨᱢᱟ ᱩᱢᱮᱨᱟᱱ ᱡᱟᱦᱟᱸᱭ ᱦᱩᱰᱤᱧ ᱜᱤᱫᱽᱨᱟᱹ ᱠᱚ ᱚᱞ ᱯᱟᱲᱦᱟᱣ ᱠᱟᱛᱮ ᱡᱤᱭᱚᱱ ᱨᱮ ᱞᱟᱦᱟ ᱨᱮᱱᱟᱜ ᱠᱩᱨᱩᱢᱩᱴᱩ ᱨᱮ ᱢᱮᱱᱟᱜ ᱠᱚᱣᱟ, ᱩᱱᱠᱩ ᱚᱱᱟ ᱩᱢᱮᱨ ᱨᱮ ᱧᱮᱞ ᱧᱟᱢᱮᱱᱟ 10 ᱥᱮᱨᱢᱟ ᱩᱢᱮᱨᱟᱱ ᱥᱟᱭᱮᱫ ᱟᱡᱤᱡ ᱧᱩᱛᱩᱢᱟᱱ ᱜᱤᱫᱽᱨᱟᱹ, ᱡᱟᱦᱟᱸᱭ ᱟᱬᱜᱚ ᱟᱠᱟᱱᱟᱭ ᱜᱷᱟᱨᱚᱸᱡᱽ ᱨᱮᱱᱟᱜ ᱮᱴᱠᱮᱴᱚᱬᱮ ᱥᱚᱞᱦᱮ ᱞᱟᱹᱜᱤᱫ, ᱪᱮᱫᱟᱜ ᱥᱮ ᱟᱡ ᱨᱮᱱ ᱵᱚᱭᱦᱟ ᱠᱩᱲᱤᱭᱟᱜ ᱠᱮᱱᱥᱟᱨ ᱟᱡᱟᱨ ᱢᱮᱱᱟᱜ ᱛᱟᱭᱟ᱾ ᱨᱟᱱ ᱢᱩᱨᱜᱟᱹᱱ ᱦᱚᱪᱚ ᱞᱟᱹᱜᱤᱫ ᱠᱟᱹᱣᱰᱤ ᱟᱨᱡᱟᱣ ᱨᱮ ᱪᱷᱩᱴᱟᱹᱣ ᱟᱠᱟᱱᱟᱭ ᱪᱮᱬᱮ ᱪᱤᱯᱨᱩ ᱠᱚᱣᱟᱜ ᱡᱚᱢᱟᱜ ᱟᱹᱠᱷᱨᱤᱧ ᱛᱟᱞᱟᱛᱮ᱾ हमारे को किसी से भी मदद अभी तक कुछ भी नहीं मिली। जो भी है, मैं, मेरा बच्चा ही करते हैं। और अभी तक का जो भी ट्रीटमेंट चल रहा, वो हमारी तरफ से ही चल रहा। गवर्नमेंट से जो भी हमारे को फंड मिला, सिर्फ रेडिएशन तक के मिला, उसके बाद से कुछ भी नहीं है। और जो डॉक्टर साहब जो ट्रीटमेंट के जो गोलियां लिखे, 6 महीने का ट्रीटमेंट है, वो गोलियां बहुत ज़्यादा महंगे हैं। ᱚᱞᱤᱢᱯᱤᱠ 2020 ᱠᱷᱮᱞ ᱨᱮᱱᱟᱜ ᱯᱷᱟᱭᱱᱟᱞ ᱨᱟᱣᱩᱱᱰ ᱨᱮ ᱫᱟᱣ ᱧᱟᱢ ᱠᱮᱫᱟᱭ ᱡᱮᱵᱷᱮᱞᱤᱱ ᱛᱷᱨᱳᱣᱟᱨ ᱪᱤᱛᱟᱹᱨ ᱵᱟᱰᱚᱦᱤ ᱱᱤᱨᱚᱡᱽ ᱪᱳᱯᱲᱟ᱾ ᱥᱟᱨᱦᱟᱣ ᱮ ᱪᱟᱞ ᱟᱠᱟᱫᱮᱭᱟ ᱟᱨ ᱟᱡᱟᱜ ᱦᱩᱱᱟᱹᱨ ᱛᱮ ᱜᱤᱛᱤᱞ ᱨᱮ ᱚᱞᱤᱢᱯᱤᱠ ᱟᱜ ᱪᱤᱱᱦᱟᱹ ᱟᱨ ᱡᱮᱵᱷᱮᱞᱤᱱ ᱟᱜ ᱪᱤᱛᱟᱹᱨ ᱮ ᱵᱮᱱᱟᱣ ᱟᱠᱟᱫᱟ᱾ ᱢᱚᱢᱚᱛᱟ ᱵᱮᱱᱟᱨᱡᱤ PM Narendra Modi electricity amendment bill ᱵᱟᱵᱚᱫ ᱛᱮ ᱪᱤᱴᱷᱤ ᱥᱟᱠᱟᱢ ᱮ ᱵᱷᱮᱡᱟ ᱟᱫᱮᱭᱟ᱾ ᱱᱤᱛ ᱜᱮ ᱢᱤᱫᱴᱟᱝ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱦᱩᱭᱩᱜ ᱠᱟᱱᱟ ᱢᱚᱢᱚᱛᱟ ᱵᱮᱱᱟᱨᱡᱤ, ᱳᱭᱮᱥᱴ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱱᱚᱨᱮᱱᱫᱨᱚ ᱢᱳᱫᱤ ᱴᱷᱮᱱ ᱪᱤᱴᱷᱤ ᱥᱟᱠᱟᱢ ᱮ ᱵᱷᱮᱡᱟ ᱠᱮᱫᱟ ᱤᱞᱮᱠᱴᱨᱤᱥᱤᱴᱤ ᱟᱢᱮᱱᱰᱢᱮᱱᱴ ᱵᱤᱞ ᱵᱟᱵᱚᱫ ᱛᱮ᱾ ᱱᱤᱛ ᱜᱮ ᱱᱚᱣᱟ ᱢᱟᱨᱟᱝ ᱠᱷᱚᱵᱚᱨ ᱦᱮᱡ ᱥᱮᱴᱮᱨᱚᱜ ᱠᱟᱱᱟ᱾ ᱳᱭᱮᱥᱴ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱱᱚᱨᱮᱱᱫᱨᱚ ᱢᱳᱫᱤ ᱪᱤᱴᱷᱤ ᱥᱟᱠᱟᱢ ᱮ ᱵᱷᱮᱡᱟ ᱟᱫᱮᱭᱟ ᱤᱞᱮᱠᱴᱨᱤᱥᱤᱴᱤ ᱟᱢᱮᱱᱰᱢᱮᱱᱴ ᱵᱤᱞ ᱵᱟᱵᱚᱫ ᱛᱮ᱾ ᱱᱤᱭᱟᱹ ᱢᱟᱲᱟᱝ ᱦᱚᱸ ᱠᱳᱨᱳᱱᱟ ᱟᱡᱟᱨ ᱵᱟᱵᱚᱫ ᱛᱮ ᱵᱷᱮᱠᱥᱤᱱ ᱵᱷᱮᱡᱟ ᱞᱟᱹᱜᱤᱫ ᱛᱮ ᱢᱚᱢᱚᱛᱟ ᱵᱮᱱᱟᱨᱡᱤ ᱪᱤᱴᱷᱤ ᱥᱟᱠᱟᱢ ᱮ ᱵᱷᱮᱡᱟ ᱞᱮᱫ ᱛᱟᱦᱮᱸᱫᱼᱟ ᱱᱚᱨᱮᱱᱫᱨᱚ ᱢᱳᱫᱤ ᱴᱷᱮᱱ᱾ ᱢᱮᱱᱠᱷᱟᱱ ᱥᱚᱨᱠᱟᱨ ᱯᱟᱦᱴᱟ ᱠᱷᱚᱱ, ᱠᱮᱱᱫᱨᱚ ᱥᱚᱨᱠᱟᱨ ᱯᱟᱦᱴᱟ ᱠᱷᱚᱱ ᱱᱚᱣᱟ ᱤᱫᱤ ᱠᱟᱛᱮ ᱪᱮᱫ ᱞᱮᱠᱟᱱ ᱛᱮᱞᱟ ᱦᱚᱸ ᱵᱟᱝ ᱧᱟᱢ ᱟᱠᱟᱱᱟ᱾ ᱟᱨ ᱱᱤᱛ ᱟᱨᱦᱚᱸ ᱢᱚᱢᱚᱛᱟ ᱵᱮᱱᱟᱨᱡᱤ ᱤᱞᱮᱠᱴᱨᱤᱥᱤᱴᱤ ᱟᱢᱮᱱᱰᱢᱮᱱᱴ ᱵᱤᱞ ᱵᱟᱵᱚᱫ ᱛᱮ ᱪᱤᱴᱷᱤ ᱥᱟᱠᱟᱢ ᱮ ᱵᱷᱮᱡᱟ ᱠᱮᱜᱼᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱴᱷᱮᱱ᱾ ᱢᱚᱢᱚᱛᱟ ᱵᱮᱱᱟᱨᱡᱤ ᱡᱟᱦᱟᱸ ᱪᱤᱴᱷᱤ ᱥᱟᱠᱟᱢ ᱮ ᱵᱷᱮᱡᱟ ᱟᱠᱟᱫᱼᱟ ᱤᱞᱮᱠᱴᱨᱤᱥᱤᱴᱤ ᱟᱢᱮᱱᱰᱢᱮᱱᱴ ᱵᱤᱞ ᱵᱟᱵᱚᱫ ᱛᱮ, ᱟᱨ ᱱᱚᱣᱟ ᱤᱫᱤ ᱠᱟᱛᱮ ᱜᱮ ᱟᱯᱰᱮᱴ ᱠᱚ ᱵᱟᱰᱟᱭ ᱞᱟᱹᱜᱤᱫ ᱛᱮ ᱱᱤᱛ ᱯᱷᱳᱱ ᱠᱚᱞ ᱨᱮ ᱤᱧ ᱥᱟᱞᱟᱜ ᱮ ᱡᱚᱯᱲᱟᱣ ᱟᱠᱟᱱᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱚᱯᱚᱱ ᱵᱮᱨᱟ᱾ ᱦᱮᱸ ᱥᱚᱯᱚᱱ, কি আপডেট আছে? হ্যাঁ, দেখো, তোমায় বলি যে গত বছর যখন করোনা পিরিয়ড চলছে, করোনার সময় যখন চলছে সংক্রমণ, সেই সময় একতরফাভাবে বলা যেতে পারে, যেটা রাজ্যগুলোর অভিযোগ, কেন্দ্রীয় সরকার সংশোধনী বিদ্যুৎ বিল সেটা পার্লামেন্টে পাস করিয়ে নেয় এবং এই বিলের বিরোধিতা করে মুখ্যমন্ত্রী মমতা বন্দ্যোপাধ্যায় গত বছর অর্থাৎ 2020 সালের জুন মাসেই প্রধানমন্ত্রীকে চিঠি দিয়েছিলেন এবং শুধু মুখ্যমন্ত্রী মমতা বন্দ্যোপাধ্যায় নয়, অন্যান্য রাজ্যগুলো থেকে, অবিজেপি রাজ্যগুলো থেকে প্রত্যেকেই প্রায় প্রধানমন্ত্রীকে চিঠি দিয়েছিলেন এই বিল প্রত্যাহারের জন্য। কি আছে এই বিলের মধ্যে? প্রশ্ন যে এই বিলে বলা হয়েছে যে রাজ্যের হাত থেকে বিদ্যুতের যে মাসুল বা কর, সেই ক্ষমতা কেন্দ্রের হাতে চলে যাবে। অর্থাৎ বিদ্যুতের বিল কতটা হবে, অর্থাৎ চার্জ কতটা হবে, সেটা কেন্দ্র নিয়ন্ত্রণ করবে এবার থেকে। তাছাড়া কি বলা রয়েছে, নতুন করে একটি সংস্থা তৈরি করে দেবে এই নতুন বিলে বলা হয়েছে। সেই সংস্থা তারাই নিয়ন্ত্রণ করবে কেন্দ্র রাজ্যের মধ্যে বিদ্যুৎ সংক্রান্ত বিষয়ে যদি কোনো আইনি জটিলতা থাকে, তারা সমাধান করবে। ফলে এই যে বিলের যে সার কথা, সেই সার কথা থেকে এবং বিলের মধ্যে যেটা আরেকটা জনবিরোধী যে একটা অংশ, যেটা মমতা বন্দ্যোপাধ্যায় দাবি করেছিলেন যে এই বিলে নিয়ম করা হচ্ছে, এই বিল যদি মানে অ্যাপ্লাই হয়, প্রয়োগ হয়, তাহলে প্রত্যেক গ্রাহককে প্রথমে ᱟᱵᱚ ᱟᱸᱡᱚᱢ ᱠᱮᱜᱼᱟ ᱵᱚᱱ ᱳᱭᱮᱥᱴ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱟᱱᱟᱨᱡᱤ ᱡᱟᱦᱟᱸ ᱵᱤᱞ ᱢᱮᱱᱟᱜᱼᱟ, ᱤᱞᱮᱠᱴᱨᱤᱥᱤᱴᱤ ᱨᱮᱱᱟᱜ ᱵᱤᱞ ᱱᱤᱛᱚᱜ ᱠᱮᱱᱫᱨᱚ ᱦᱟᱜ ᱛᱤᱨᱮ ᱪᱟᱞᱟᱜᱼᱟ, ᱚᱱᱟ ᱵᱟᱵᱚᱛ ᱛᱮ ᱥᱩᱫᱷᱨᱟᱹᱣ ᱞᱟᱹᱜᱤᱫ ᱛᱮ ᱪᱤᱴᱷᱤ ᱥᱟᱠᱟᱢᱮ ᱵᱷᱮᱡᱟ ᱠᱟᱣᱫᱮᱭᱟ ᱱᱚᱨᱮᱱᱫᱨᱚ ᱢᱳᱫᱤ᱾ ᱟᱨ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾